ᱦᱟᱨ ᱜᱷᱟᱨ ᱛᱤᱨᱚᱝᱜᱟ, ᱱᱚᱣᱟ ᱡᱟᱦᱟᱸ ᱢᱤᱫᱴᱟᱝ ᱠᱮᱢᱯᱮᱱᱤᱝ ᱪᱟᱞᱟᱜ ᱠᱟᱱᱟ, ᱚᱱᱟ ᱦᱚᱛᱮᱡ ᱛᱮᱫᱚ ᱱᱤᱛᱚᱜ ᱫᱚ ᱮᱵᱷᱨᱤ ᱦᱟᱣᱩᱥᱮᱥ ᱤᱱᱰᱤᱭᱟ ᱨᱮ ᱡᱟᱦᱟᱸ ᱡᱟᱦᱟᱸ ᱢᱮᱱᱟᱜᱼᱟ, ᱩᱱᱠᱩ ᱱᱚᱣᱟ ᱢᱤᱫᱴᱟᱝ ᱥᱚᱢᱢᱟᱱ ᱠᱚ ᱧᱟᱢ ᱠᱟᱜᱼᱟ ᱡᱮ ᱦᱮᱸ, ᱤᱱᱰᱤᱭᱟᱱ ᱯᱷᱞᱮᱜᱽ ᱫᱚ ᱱᱤᱛᱚᱜ ᱫᱚ ᱚᱲᱟᱜ ᱨᱮᱦᱚᱸ ᱦᱤᱯᱤᱲ ᱜᱟᱱᱚᱜᱼᱟ᱾ ᱞᱟᱦᱟ ᱛᱮᱫᱚ ᱪᱮᱫᱟᱜ ᱵᱟᱝ ᱠᱚᱨᱟᱣ ᱜᱟᱱᱚᱜ ᱛᱟᱦᱮᱱᱟ? ᱵᱤᱠᱚᱡᱽ ᱢᱤᱫᱴᱟᱝ ᱛᱟᱦᱮᱸ ᱠᱟᱱᱟ ᱡᱮ ᱡᱷᱚᱛᱚ ᱦᱚᱲ ᱱᱚᱣᱟ ᱥᱚᱢᱢᱟᱱ ᱵᱟᱠᱚ ᱵᱟᱰᱟᱭᱟ, ᱦᱚᱨ ᱨᱮᱠᱚ ᱜᱤᱰᱤᱭᱮᱫᱟ, ᱡᱟᱦᱟᱸ ᱨᱮᱜᱮ ᱠᱚ ᱜᱤᱰᱤᱭᱮᱫᱟ᱾ ᱠᱤᱱᱛᱩ ᱱᱚᱣᱟ ᱫᱚ ᱜᱤᱰᱤ ᱫᱚ ᱩᱪᱤᱛ ᱵᱟᱝ ᱠᱟᱱᱟ᱾ ᱟᱵᱚᱣᱟᱜ ᱡᱟᱦᱟᱸ ᱱᱮᱥᱱᱮᱞ ᱯᱷᱞᱮᱜᱽ ᱠᱟᱱᱟ, ᱟᱯᱷᱴᱟᱨ ᱮ ᱞᱚᱝ ᱥᱴᱨᱟᱜᱚᱞ ᱱᱚᱣᱟ ᱡᱤᱱᱤᱥ ᱧᱟᱢ ᱟᱠᱟᱱᱟ ᱵᱟᱱᱟᱨ ᱯᱟᱥᱴᱟ ᱛᱮᱜᱮ, ᱢᱤᱫᱴᱟᱝ ᱤᱱᱰᱤᱯᱮᱱᱰᱮᱱᱥ ᱦᱤᱥᱟᱹᱵ ᱛᱮᱦᱚᱸ ᱟᱨ ᱱᱚᱣᱟ ᱯᱷᱞᱮᱜᱽ ᱟᱡᱟᱜ ᱱᱤᱡᱮᱨᱟᱜ ᱦᱚᱸ ᱢᱤᱫᱴᱟᱝ ᱦᱤᱥᱴᱨᱤ ᱢᱮᱱᱟᱜᱼᱟ᱾ ᱯᱳᱭᱞᱳ ᱡᱟᱦᱟᱸ ᱱᱚᱣᱟ ᱤᱱᱰᱤᱭᱟᱱ ᱯᱷᱞᱮᱜᱽ ᱛᱮᱭᱟᱨ ᱮᱱᱟ, 1906 ᱥᱟᱞ ᱨᱮ ᱛᱮᱭᱟᱨ ᱞᱮᱱᱟ᱾ ᱤᱱᱟᱹ ᱛᱟᱭᱱᱚᱢ ᱫᱚ ᱟᱨᱦᱚᱸ ᱵᱮᱱᱟᱣ ᱤᱫᱤᱭᱮᱱᱟ 21, 31, 1907, 1917, ᱱᱚᱝᱠᱟ ᱱᱚᱝᱠᱟ ᱯᱷᱟᱥᱴ ᱢᱤᱫᱴᱟᱝ ᱢᱤᱫᱴᱟᱝ ᱤᱭᱟᱨ ᱨᱮ ᱵᱮᱱᱟᱣ ᱤᱫᱤᱜ ᱠᱟᱱ ᱛᱟᱦᱮᱱᱟ᱾ ᱮᱱᱰ ᱯᱷᱟᱭᱱᱟᱞᱤ ᱡᱟᱦᱟᱸ ᱨᱩᱯ ᱛᱮ ᱛᱮᱦᱮᱧ ᱤᱱᱰᱤᱭᱟᱱ ᱱᱮᱥᱱᱮᱞ ᱯᱷᱞᱮᱜᱽ ᱵᱚᱱ ᱧᱮᱞᱮᱜᱼᱟ, ᱪᱮᱛᱟᱱ ᱨᱮᱫᱚ ᱱᱟᱨᱚᱝᱜᱤ ᱠᱟᱞᱟᱨ, ᱡᱟᱦᱟᱸ ᱨᱮᱱᱟᱜ ᱢᱮᱱ ᱫᱚ ᱦᱩᱭᱩᱜ ᱠᱟᱱᱟ ᱤᱱᱰᱤᱭᱟ ᱞᱟᱹᱜᱤᱫ ᱡᱟᱦᱟᱸᱭ ᱠᱚ ᱥᱮᱠᱨᱤᱯᱷᱟᱭᱤᱥ ᱟᱠᱟᱫ ᱛᱟᱠᱚᱣᱟ ᱟᱠᱚᱣᱟᱜ ᱡᱤᱭᱚᱱ, ᱟᱠᱚᱣᱟᱜ ᱡᱤᱵᱚᱱ ᱠᱚ ᱮᱢ ᱟᱠᱟᱫ ᱛᱟᱠᱚᱣᱟ ᱥᱟᱹᱦᱤᱫ, ᱩᱱᱠᱩ ᱞᱟᱹᱜᱤᱫ ᱱᱚᱣᱟ ᱱᱟᱨᱚᱝᱜᱤ ᱠᱟᱞᱟᱨ ᱫᱚ ᱫᱮᱠᱷᱟᱣ ᱮᱫᱟᱭ᱾ ᱛᱟᱨᱯᱚᱨᱮ ᱱᱮᱠᱥᱴ ᱫᱚ ᱦᱩᱭᱩᱜ ᱠᱟᱱᱟ ᱦᱳᱣᱟᱭᱤᱴ ᱠᱟᱞᱟᱨ, ᱡᱟᱦᱟᱸ ᱛᱟᱞᱟᱨᱮ ᱢᱮᱱᱟᱜᱼᱟ᱾ ᱛᱟᱞᱟ ᱨᱮᱱᱟᱜ ᱡᱟᱦᱟᱸ ᱦᱳᱣᱟᱭᱤᱴ ᱠᱟᱞᱟᱨ, ᱚᱱᱟ ᱨᱮᱱᱟᱜ ᱥᱤᱢᱵᱚᱞ ᱫᱚ ᱪᱮᱫ ᱠᱟᱱᱟ? ᱥᱟᱱᱛᱤ ᱞᱟᱹᱜᱤᱫ, ᱥᱚᱛᱭᱚ ᱞᱟᱹᱜᱤᱫ᱾ ᱡᱟᱦᱟᱸ ᱵᱚᱱ ᱠᱚᱨᱟᱣᱟ, ᱡᱟᱦᱟᱸ ᱨᱟᱦᱟ ᱨᱮᱜᱮ ᱵᱚᱱ ᱪᱟᱞᱟᱜᱼᱟ, ᱡᱟᱦᱟᱸ ᱦᱚᱨ ᱜᱮᱵᱚᱱ ᱧᱟᱢᱟ, ᱚᱱᱟ ᱫᱚ ᱡᱮᱱᱚ ᱴᱨᱩᱛᱷ ᱢᱤᱫᱴᱟᱝ ᱛᱟᱦᱮᱱ ᱢᱟ, ᱥᱟᱹᱨᱤ ᱨᱮᱱᱟᱜ ᱨᱟᱥᱛᱟ ᱨᱮᱜᱮ ᱵᱚᱱ ᱛᱟᱦᱮᱱ ᱢᱟ᱾ ᱞᱟᱥᱴᱞᱤ ᱡᱟᱦᱟᱸ ᱜᱨᱤᱱ ᱠᱟᱞᱟᱨ ᱢᱮᱱᱟᱜᱼᱟ, ᱜᱨᱤᱱ ᱠᱟᱞᱟᱨ ᱨᱮᱱᱟᱜ ᱡᱟᱦᱟᱸ ᱢᱮᱱ, ᱚᱱᱟ ᱫᱚ ᱦᱩᱭᱩᱜ ᱠᱟᱱᱟ ᱦᱟᱨᱤᱭᱟᱞᱤ ᱞᱟᱹᱜᱤᱫ, ᱜᱨᱤᱱᱟᱨᱤ ᱞᱟᱹᱜᱤᱫ, ᱯᱷᱟᱨᱴᱤᱞᱤᱴᱤ ᱞᱟᱹᱜᱤᱫ᱾ ᱡᱟᱦᱟᱸ ᱦᱟᱨᱤ ᱵᱷᱟᱨᱤ ᱡᱟᱦᱟᱸ ᱢᱤᱫᱴᱟᱝ ᱟᱵᱚᱣᱟᱜ ᱫᱷᱟᱹᱨᱛᱤ ᱠᱟᱱᱟ, ᱚᱱᱟ ᱡᱮᱢᱚᱱ ᱡᱤᱭᱟᱹᱣ ᱛᱟᱦᱮᱱ ᱢᱟ᱾ ᱱᱚᱣᱟ ᱫᱚ ᱦᱩᱭᱩᱜ ᱠᱟᱱᱟ ᱟᱵᱚᱣᱟᱜ ᱱᱮᱥᱱᱮᱞ ᱯᱷᱞᱮᱜᱽ ᱨᱮᱱᱟᱜ ᱱᱤᱛᱚᱜ ᱥᱤᱢᱵᱚᱞ᱾ ᱟᱨ ᱛᱟᱞᱟᱨᱮ ᱢᱤᱫᱴᱟᱝ ᱢᱮᱱᱟᱜᱼᱟ ᱫᱷᱚᱨᱚᱢ ᱪᱚᱠᱨᱚ ᱣᱤᱛᱷ 24 ᱥᱴᱤᱠ᱾ ᱚᱥᱳᱠᱟ ᱫᱷᱚᱨᱢᱚ ᱪᱚᱠᱨᱚ ᱠᱷᱚᱱ ᱱᱚᱣᱟ ᱦᱟᱛᱟᱣ ᱠᱟᱱᱟ᱾ ᱟᱨ ᱯᱨᱚᱛᱛᱮᱠᱴᱤ ᱥᱴᱤᱠ ᱨᱮᱱᱟᱜ ᱢᱤᱫᱴᱟᱝ ᱰᱤᱯᱷᱟᱨᱮᱱᱴ ᱰᱤᱯᱷᱟᱨᱮᱱᱴ ᱢᱟᱱᱮ ᱢᱮᱱᱟᱜᱼᱟ᱾ ᱠᱤᱪᱷᱩ ᱦᱚᱲ ᱫᱚᱠᱚ ᱢᱮᱱᱟ ᱫᱤᱱ ᱨᱮᱱᱟᱜ ᱡᱟᱦᱟᱸ 24 ᱜᱷᱚᱱᱴᱟ, ᱚᱱᱟ ᱠᱚ ᱢᱤᱫᱴᱟᱝ ᱫᱚᱨᱥᱟᱣ ᱫᱟᱭ᱾ ᱟᱨ ᱠᱤᱪᱷᱩ ᱡᱚᱱ ᱫᱚᱠᱚ ᱞᱟᱹᱭᱫᱟ ᱚᱥᱳᱠᱟ 24 ᱫᱷᱚᱨᱢᱚ ᱢᱤᱫᱴᱟᱝ ᱠᱚᱨᱟᱣ ᱞᱮᱫ ᱛᱟᱦᱮᱱᱟ, ᱤᱱᱰᱤᱭᱟᱱ ᱫᱚ ᱵᱟᱝ, ᱢᱟᱹᱱᱢᱤ ᱨᱩᱯ ᱛᱮ ᱡᱟᱦᱟᱸ ᱯᱟᱞᱚᱱ ᱫᱚᱨᱠᱟᱨ, ᱚᱱᱟ ᱢᱤᱫᱴᱟᱝ ᱢᱮᱱᱟᱜᱼᱟ᱾ ᱛᱚ ᱱᱚᱣᱟ ᱡᱟᱦᱟᱸ ᱥᱴᱨᱟᱜᱚᱞ ᱯᱷᱞᱮᱜᱽ ᱨᱮᱱᱟᱜ, ᱚᱱᱟ ᱫᱚ ᱡᱮᱢᱚᱱ ᱯᱟᱞᱚᱱ ᱤᱫᱤᱭᱟᱵᱚᱱ, ᱠᱚᱨᱟᱣ ᱤᱫᱤᱭᱟᱵᱚᱱ᱾ National flag holds the highest position, ᱪᱮᱛᱟᱱ ᱨᱮ ᱛᱟᱦᱮᱱᱟ, ᱡᱷᱚᱛᱚ ᱠᱷᱚᱱ ᱪᱮᱛᱟᱱ ᱨᱮ ᱱᱚᱣᱟ ᱯᱚᱡᱤᱥᱚᱱ ᱫᱚ ᱤᱱᱰᱤᱭᱟᱱ ᱱᱮᱥᱱᱮᱞ ᱯᱷᱞᱮᱜᱽ ᱜᱮ᱾ ᱮᱴᱟᱜ ᱡᱩᱫᱤ ᱯᱷᱞᱮᱜᱽ ᱦᱚᱸ ᱛᱟᱦᱮᱱᱟ, ᱚᱱᱟ ᱫᱚ ᱜᱟᱱᱚᱜᱼᱟ, ᱥᱟᱶ ᱛᱮᱜᱮ ᱠᱚᱨᱟᱣ ᱜᱟᱱᱚᱜᱼᱟ, ᱵᱟᱴ ᱞᱟᱛᱟᱨ ᱨᱮ᱾ ᱤᱱᱰᱤᱭᱟᱱ ᱱᱮᱥᱱᱟᱞ ᱯᱷᱞᱮᱜᱽ ᱫᱚ ᱪᱮᱛᱟᱱ ᱨᱮ ᱛᱟᱦᱮᱱᱟ, ᱵᱟᱹᱠᱤ ᱠᱚᱫᱚ ᱚᱱᱟ ᱠᱷᱚᱱ ᱞᱟᱛᱟᱨ ᱯᱚᱡᱤᱥᱚᱱ ᱨᱮ ᱛᱟᱦᱮᱱᱟ᱾ ᱱᱚᱣᱟ ᱠᱚᱫᱚ ᱦᱩᱭᱩᱜ ᱠᱟᱱᱟ ᱤᱱᱰᱤᱭᱟᱱ ᱱᱮᱥᱱᱟᱞ ᱯᱷᱞᱮᱜᱽ ᱨᱮᱱᱟᱜ ᱥᱚᱢᱢᱟᱱ᱾ ᱡᱮᱨᱚᱠᱚᱢ ᱵᱷᱟᱵᱽ ᱛᱮᱵᱚᱱ ᱨᱟᱠᱟᱵᱟ, ᱚᱱᱟ ᱵᱷᱟᱵᱽ ᱛᱮᱜᱮ ᱥᱚᱢᱢᱟᱱ ᱥᱟᱺᱦᱤᱡ ᱡᱮᱢᱚᱱ ᱚᱱᱟ ᱫᱚᱠᱚ ᱟᱬᱜᱚᱭ ᱢᱟ᱾ ᱨᱟᱠᱟᱵ ᱨᱮᱱᱟᱜ ᱱᱤᱭᱚᱢ ᱫᱚ ᱦᱩᱭᱩᱜ ᱠᱟᱱᱟ ᱥᱮᱛᱟᱜ ᱥᱩᱨᱭᱚᱫᱚᱭ ᱯᱚᱨ, ᱴᱷᱤᱠ ᱜᱮᱭᱟ᱾ ᱟᱨ ᱢᱟᱱᱮ ᱱᱚᱣᱟ ᱟᱬᱜᱚ ᱨᱮᱱᱟᱜ ᱵᱟ ᱯᱷᱳᱞᱰ ᱨᱮᱱᱟᱜ ᱡᱟᱦᱟᱸ ᱱᱤᱭᱚᱢ ᱦᱩᱭᱩᱜ ᱠᱟᱱᱟ, ᱥᱩᱨᱭᱚ ᱟᱥᱛ ᱥᱮ ᱥᱟᱱᱥᱮᱴ, ᱵᱮᱲ ᱦᱟᱹᱥᱩᱨ, ᱚᱱᱟ ᱞᱟᱦᱟ ᱨᱮᱜᱮ ᱱᱚᱣᱟ ᱫᱚ ᱟᱬᱜᱚ ᱫᱚᱨᱠᱟᱨ᱾ ᱵᱟᱴ ᱱᱤᱛᱚᱜ ᱫᱚ ᱱᱚᱣᱟ ᱯᱟᱨᱢᱤᱥᱚᱱ ᱦᱚᱸ ᱧᱟᱢ ᱠᱟᱜᱼᱟ, ᱡᱩᱫᱤ ᱮᱱᱟᱯᱷ ᱞᱟᱭᱤᱴ ᱛᱟᱦᱮᱱᱟ, ᱪᱟᱨᱚ ᱚᱨ ᱦᱮᱞᱳᱡᱮᱱ ᱞᱟᱭᱤᱴ ᱢᱮᱱᱟᱜᱼᱟ, ᱡᱷᱚᱛᱚ ᱠᱤᱪᱷᱩ ᱞᱟᱭᱤᱴ ᱢᱮᱱᱟᱜᱼᱟ, ᱩᱱ ᱥᱚᱢᱚᱭ ᱫᱚ ᱯᱷᱞᱮᱜᱽ ᱳᱯᱮᱱ ᱦᱚᱸ ᱛᱟᱦᱮᱸ ᱫᱟᱲᱮᱭᱟᱜᱼᱟ, ᱧᱤᱫᱟᱹ ᱥᱚᱢᱚᱭ ᱜᱟᱱᱚᱜᱼᱟ᱾ But it should be under light. ᱧᱩᱛᱟᱹᱛ ᱨᱮᱫᱚ ᱤᱱᱰᱤᱭᱟᱱ ᱱᱮᱥᱱᱟᱞ ᱯᱷᱞᱮᱜᱽ ᱫᱚ ᱫᱚᱦᱚ ᱵᱟᱝ ᱜᱟᱱᱚᱜᱼᱟ᱾ ᱱᱚᱣᱟ ᱠᱚᱫᱚ ᱦᱩᱭᱱᱟ ᱠᱤᱪᱷᱩ ᱡᱤᱱᱤᱥ ᱡᱟᱦᱟᱸ ᱤᱱᱰᱤᱭᱟᱱᱟᱜ ᱱᱮᱥᱱᱟᱞ ᱯᱷᱞᱮᱜᱽ ᱥᱚᱢᱢᱟᱱ ᱨᱮᱱᱟᱜ, ᱨᱮᱥᱯᱮᱠᱴ ᱞᱟᱹᱜᱤᱫ ᱠᱚᱨᱟᱣ ᱫᱚᱨᱠᱟᱨ᱾ ᱱᱤᱛᱚᱜ ᱫᱚᱧ ᱮᱦᱚᱵ ᱞᱮᱜᱮ ᱛᱮᱦᱮᱧ ᱱᱚᱣᱟ ᱡᱟᱦᱟᱸ ᱢᱮᱱ ᱠᱟᱹᱢᱤ, ᱱᱚᱣᱟ ᱵᱷᱤᱰᱤᱭᱳ ᱨᱮ ᱡᱟᱦᱟᱸ ᱞᱟᱹᱭ ᱞᱟᱹᱜᱤᱫ ᱤᱧ ᱦᱮᱡ ᱟᱠᱟᱱᱟ, ᱚᱱᱟ ᱫᱚ ᱦᱩᱭᱩᱜ ᱠᱟᱱᱟ ᱤᱱᱰᱤᱭᱟᱱ ᱯᱷᱞᱮᱜᱽ ᱥᱟᱶ ᱵᱟᱨᱭᱟ ᱯᱨᱚᱥᱮᱥ ᱢᱮᱱᱟᱜᱼᱟ᱾ ᱢᱤᱫᱴᱟᱝ ᱫᱚᱠᱚ ᱢᱮᱱᱟ hoisting of Indian national flag and second ᱫᱚᱠᱚ ᱢᱮᱱᱟ unfurling of Indian national flag. Difference ᱫᱚ ᱪᱮᱫ ᱠᱟᱱᱟ? ᱞᱟᱦᱟ ᱫᱚ ᱦᱳᱭᱥᱴᱤᱝ ᱠᱷᱚᱱᱤᱧ ᱮᱦᱚᱵ ᱞᱮᱜᱮ, ᱪᱮᱫᱟᱜ ᱥᱮ ᱚᱱᱟᱜᱮ ᱞᱟᱦᱟ ᱦᱩᱭ ᱠᱟᱱᱟ᱾ ᱤᱱᱰᱤᱭᱟ ᱨᱮᱫᱚ ᱵᱨᱤᱴᱤᱥ ᱠᱚ ᱛᱟᱦᱮᱸ ᱠᱟᱱᱟ, ᱵᱟᱰᱟᱭ ᱜᱮᱭᱟᱵᱚᱱ᱾ ᱛᱚ ᱱᱚᱣᱟ ᱵᱨᱤᱴᱤᱥ ᱥᱚᱢᱚᱭ ᱡᱟᱦᱟᱸ ᱤᱱᱰᱤᱭᱟ ᱨᱮ ᱡᱟᱦᱟᱸ ᱯᱷᱞᱮᱜᱽ ᱛᱟᱦᱮᱸ ᱠᱟᱱᱟ, ᱩᱱ ᱥᱚᱢᱚᱭ ᱫᱚ ᱩᱱᱠᱩᱣᱟᱜ ᱜᱮ ᱯᱷᱞᱮᱜᱽ ᱛᱟᱦᱮᱸ ᱠᱟᱱᱟ, ᱤᱥᱴ ᱤᱱᱰᱤᱭᱟ ᱠᱳᱢᱯᱟᱱᱤᱭᱟᱜ ᱯᱷᱞᱮᱜᱽ ᱜᱮ ᱪᱟᱨᱚ ᱚᱨ ᱛᱟᱦᱮᱸ ᱠᱟᱱᱟ᱾ But after a long struggle, India ᱟᱡᱟᱜ ᱤᱱᱰᱤᱯᱮᱱᱰᱮᱱᱴ ᱮ ᱧᱟᱢ ᱠᱮᱜᱼᱟ, but with the cost of Pakistan. Pakistan ᱛᱮᱭᱟᱨ ᱮᱱᱟ ᱞᱟᱦᱟ ᱦᱤᱞᱳᱜ 14 ᱛᱟᱹᱨᱤᱠᱷ, ᱩᱱᱠᱩ ᱠᱚ ᱟᱞᱟᱜᱽ ᱮᱱᱟ ᱤᱱᱰᱤᱭᱟ ᱠᱷᱚᱱ ᱥᱮᱯᱟᱨᱮᱴ᱾ 14 ᱫᱚ ᱯᱟᱠᱤᱥᱛᱟᱱᱟᱜ, ᱩᱱᱠᱩᱣᱟᱜ ᱤᱱᱰᱤᱯᱮᱱᱰᱮᱱᱥ ᱥᱮ ᱯᱷᱩᱨᱜᱟᱹᱞ ᱢᱟᱦᱟ᱾ ᱟᱨ ᱟᱵᱚ ᱫᱚ 15 ᱛᱟᱹᱨᱤᱠᱷ ᱵᱚᱱ ᱯᱟᱞᱚᱱᱟ, ᱚᱵᱡᱟᱨᱵᱷ ᱟᱵᱚᱱ ᱟᱹᱰᱤ ᱨᱟᱹᱥᱠᱟᱹ ᱛᱮ, ᱟᱹᱰᱤ ᱜᱚᱨᱵᱚ ᱛᱮ, ᱟᱹᱰᱤ ᱠᱤᱪᱷᱩ ᱛᱮ᱾ ᱡᱟᱦᱟᱸᱭ ᱟᱵᱚ ᱫᱷᱟᱹᱨᱛᱤ ᱞᱟᱹᱜᱤᱫ, ᱟᱵᱚ ᱱᱚᱣᱟ ᱤᱱᱰᱤᱭᱟ ᱞᱟᱹᱜᱤᱫ, ᱵᱷᱟᱨᱚᱛ ᱞᱟᱹᱜᱤᱫ ᱟᱠᱚᱣᱟᱜ ᱡᱤᱣᱤ ᱠᱚ ᱮᱢ ᱟᱠᱟᱫᱼᱟ, ᱡᱤᱣᱤ ᱠᱚ ᱮᱢ ᱟᱠᱟᱫᱼᱟ, ᱩᱱᱠᱩ ᱥᱟᱱᱟᱢ ᱦᱚᱲ ᱛᱮᱦᱮᱧ ᱨᱮᱥᱯᱮᱠᱴ ᱮᱢ ᱨᱮᱱᱟᱜ ᱢᱤᱫᱴᱟᱝ ᱵᱚᱱ ᱪᱮᱥᱴᱟᱭᱟ᱾ ᱛᱚ ᱦᱳᱭᱥᱴᱤᱝ ᱫᱚ ᱪᱮᱫᱠᱟ ᱠᱚ ᱠᱚᱨᱟᱣᱟ? ᱛᱚ ᱦᱳᱭᱥᱴᱤᱝ ᱫᱚ ᱦᱩᱭᱩᱜ ᱠᱟᱱᱟ ᱯᱨᱚᱥᱮᱥ᱾ ᱯᱷᱟᱨᱥᱴ ᱚᱯᱷ ᱚᱞ, ᱡᱟᱦᱟᱸ ᱵᱨᱤᱴᱤᱥ ᱠᱚᱣᱟᱜ ᱯᱷᱞᱮᱜᱽ ᱛᱟᱦᱮᱸ ᱠᱟᱱᱟ, ᱚᱱᱟ ᱫᱚᱠᱚ ᱨᱤᱢᱩᱵᱷ ᱠᱮᱜᱼᱟ, ᱚᱱᱟ ᱫᱚᱠᱚ ᱚᱪᱚᱜ ᱠᱮᱜᱼᱟ᱾ ᱡᱚᱠᱷᱚᱱ ᱚᱪᱚᱜ ᱮᱱᱟ, ᱱᱤᱛᱚᱜ ᱫᱚ ᱱᱟᱣᱟ ᱯᱷᱞᱮᱜᱽ, ᱡᱟᱦᱟᱸ ᱟᱵᱚᱣᱟᱜ ᱮᱰᱚᱯᱴᱮᱰ ᱯᱷᱞᱮᱜᱽ ᱦᱩᱭ ᱠᱟᱱᱟ, ᱤᱱᱰᱤᱭᱟᱱ ᱱᱮᱥᱱᱟᱞ ᱯᱷᱞᱮᱜᱽ, ᱡᱟᱦᱟᱸ ᱯᱨᱮᱡᱮᱱᱴ ᱨᱩᱯ ᱨᱮᱵᱚᱱ ᱧᱮᱞᱟ, ᱛᱟᱦᱞᱮ ᱚᱱᱟ ᱱᱤᱛᱚᱜ ᱫᱚ ᱨᱟᱠᱟᱵ ᱦᱩᱭᱩᱜᱼᱟ᱾ ᱨᱟᱠᱟᱵ ᱫᱚ ᱮᱠᱫᱚᱢ ᱞᱟᱛᱟᱨ ᱠᱷᱚᱱ ᱪᱮᱛᱟᱱ ᱫᱷᱟᱹᱵᱤᱡ᱾ ᱛᱟᱦᱞᱮ ᱦᱳᱭᱥᱴᱤᱝ, ᱱᱚᱣᱟ ᱫᱚ ᱦᱩᱭᱩᱜ ᱠᱟᱱᱟ ᱮᱠᱫᱚᱢ ᱱᱟᱣᱟ ᱠᱟᱭᱛᱮ, ᱱᱟᱣᱟ ᱢᱤᱫᱴᱟᱝ ᱯᱷᱞᱮᱜᱽ ᱪᱟᱞᱟᱜ ᱠᱟᱱᱟ, ᱱᱚᱣᱟ ᱪᱮᱛᱟᱱ ᱪᱮᱛᱟᱱ ᱠᱚ ᱛᱩᱞᱟᱹᱣ ᱤᱫᱤᱭᱮᱫᱟ ᱣᱤᱛᱷ ᱯᱷᱞᱟᱣᱟᱨᱥ ᱵᱷᱤᱛᱤᱨ ᱨᱮ ᱛᱟᱦᱮᱱᱟ, ᱱᱚᱣᱟ ᱫᱚᱠᱚ ᱢᱮᱱᱟ ᱦᱳᱭᱥᱴᱤᱝ᱾ ᱵᱟᱨᱭᱟ ᱡᱟᱭᱜᱟ ᱨᱮ ᱚᱯᱷᱤᱥᱤᱭᱟᱞ ᱨᱩᱯ ᱛᱮ ᱯᱟᱞᱚᱱᱚᱜᱼᱟ᱾ ᱢᱤᱫᱴᱟᱝ ᱫᱚ ᱦᱩᱭᱩᱜ ᱠᱟᱱᱟ, ᱤᱱᱰᱤᱯᱮᱱᱰᱮᱱᱥ ᱫᱚ ᱦᱩᱭᱩᱜ ᱠᱟᱱᱟ ᱫᱤᱞᱞᱤ ᱨᱮᱜᱮ, ᱥᱮᱱᱴᱨᱟᱞᱤ ᱫᱚ ᱫᱤᱞᱞᱤ ᱨᱮᱜᱮ, ᱥᱴᱮᱴ ᱨᱮᱫᱚ ᱥᱴᱮᱴ ᱣᱟᱭᱤᱡᱽ ᱟᱠᱚᱣᱟᱜ ᱡᱟᱭᱜᱟ ᱨᱮ ᱢᱮᱱᱟᱜᱼᱟ᱾ ᱛᱚ ᱫᱤᱞᱞᱤ ᱨᱮᱱᱟᱜ ᱜᱮ ᱢᱮᱱ ᱤᱧ ᱢᱮᱱᱫᱟ, ᱫᱤᱞᱞᱤ ᱞᱟᱞ ᱠᱮᱞᱟ ᱥᱮ ᱨᱮᱰ ᱯᱷᱳᱨᱴ, ᱚᱱᱟ ᱥᱟᱢᱟᱝ ᱨᱮᱜᱮ ᱱᱚᱣᱟ ᱦᱳᱭᱮᱥᱴᱤᱝ ᱨᱮᱱᱟᱜ ᱯᱨᱳᱜᱨᱟᱢ ᱫᱚ ᱠᱚᱢᱯᱞᱤᱴᱚᱜᱼᱟ᱾ ᱟᱨ ᱠᱚᱢᱯᱞᱤᱴᱟᱭ ᱯᱨᱟᱭᱤᱢ ᱢᱤᱱᱤᱥᱴᱟᱨ ᱚᱯᱷ ᱤᱱᱰᱤᱭᱟ ᱡᱟᱦᱟᱸᱭ ᱛᱟᱦᱮᱱᱟ, ᱩᱱᱤ ᱦᱚᱛᱮ ᱛᱮᱜᱮ ᱱᱚᱣᱟ ᱠᱟᱹᱢᱤ ᱦᱚᱨᱟ ᱫᱚ ᱠᱚᱢᱯᱞᱤᱴᱚᱜᱼᱟ᱾ ᱤᱱᱰᱤᱭᱟᱱ ᱤᱱᱰᱤᱯᱮᱱᱰᱮᱱᱥ ᱰᱮ ᱡᱟᱦᱟᱸ ᱯᱷᱩᱨᱜᱟᱹᱞ ᱢᱟᱦᱟ, ᱛᱟᱦᱚᱞᱮ ᱚᱱᱟ ᱫᱚ ᱥᱮᱞᱤᱵᱨᱮᱴ ᱦᱩᱭᱱᱟ ᱚᱠᱟᱨᱮ? ᱫᱤᱞᱞᱤ ᱨᱮᱱᱟᱜ ᱞᱟᱞ ᱠᱮᱞᱟ ᱨᱮ ᱯᱨᱟᱭᱤᱢ ᱢᱤᱱᱤᱥᱴᱟᱨ ᱨᱮ᱾ ᱥᱮᱢ ᱡᱤᱱᱤᱥ ᱱᱤᱛᱚᱜ ᱫᱚ ᱥᱴᱮᱴ ᱨᱮᱦᱚᱸ ᱦᱩᱭᱩᱜᱼᱟ᱾ ᱥᱴᱮᱴ ᱨᱮᱫᱚ ᱚᱠᱚᱭ ᱠᱚᱨᱟᱣᱟ? ᱥᱴᱮᱴ ᱨᱮᱫᱚ ᱪᱤᱯ ᱢᱤᱱᱤᱥᱴᱟᱨ ᱮ ᱠᱚᱨᱟᱣ ᱮᱫᱟ, ᱵᱤᱠᱚᱡᱽ ᱩᱱᱤ ᱜᱮ ᱠᱟᱱᱟᱭ ᱮᱠᱡᱤᱠᱤᱭᱩᱴᱤᱵᱷ ᱦᱮᱰ᱾ ᱯᱨᱟᱭᱤᱢ ᱢᱤᱱᱤᱥᱴᱟᱨ ᱫᱚ ᱥᱮᱱᱴᱨᱟᱞ ᱨᱤᱱᱤᱡ ᱮᱠᱡᱤᱠᱤᱭᱩᱴᱤᱵᱷ ᱦᱮᱰ ᱟᱨ ᱥᱴᱮᱴ ᱨᱤᱱᱤᱡ ᱫᱚ ᱪᱤᱯ ᱢᱤᱱᱤᱥᱴᱟᱨ ᱠᱟᱱᱟᱭ ᱮᱠᱡᱤᱠᱤᱭᱩᱴᱤᱵᱷ ᱦᱮᱰ᱾ ᱛᱚ ᱱᱚᱣᱟ ᱫᱚ ᱦᱳᱭᱮᱥᱴᱤᱝ ᱨᱮᱱᱟᱜ ᱠᱟᱹᱢᱤ ᱫᱚ ᱠᱚᱢᱯᱞᱤᱴ ᱮᱱᱟ᱾ ᱦᱳᱭᱮᱥᱴᱤᱝ ᱫᱚ ᱦᱩᱭᱩᱜ ᱠᱟᱱᱟ ᱮᱠᱫᱚᱢ ᱞᱟᱛᱟᱨ ᱠᱷᱚᱱ ᱪᱮᱛᱟᱱ ᱫᱷᱟᱹᱵᱤᱡ ᱯᱩᱨᱟᱹ ᱯᱷᱞᱮᱜ ᱪᱟᱞᱟᱣ ᱤᱫᱤᱜᱼᱟ, ᱠᱚᱢᱯᱞᱤᱴᱚᱜᱼᱟ ᱟᱨ ᱯᱩᱨᱟᱹ ᱞᱮᱦᱨᱟ ᱛᱟᱦᱮᱸ ᱡᱷᱟᱱᱰᱟ᱾ ᱱᱚᱣᱟ ᱫᱚ ᱦᱩᱭᱱᱟ ᱦᱳᱭᱮᱥᱴᱤᱝ᱾ ᱱᱮᱠᱥᱴ ᱫᱚ ᱦᱩᱭᱩᱜ ᱠᱟᱱᱟ ᱟᱱᱯᱷᱟᱨᱞᱤᱝ᱾ ᱟᱱᱯᱷᱟᱨᱞᱤᱝ ᱫᱚ ᱠᱤᱪᱷᱩ ᱤᱱᱰᱤᱯᱮᱱᱰᱮᱱᱥ ᱰᱮ ᱡᱟᱦᱟᱸ ᱦᱩᱭᱱᱟ, ᱯᱳᱭᱞᱳ ᱤᱱᱰᱤᱯᱮᱱᱰᱮᱱᱥ ᱰᱮ, ᱟᱨ ᱚᱱᱟ ᱠᱷᱚᱱ ᱫᱚ ᱛᱟᱭᱚᱢ ᱛᱮᱜᱮ ᱦᱩᱭᱱᱟ᱾ ᱪᱮᱫ ᱞᱟᱹᱜᱤᱫ? ᱡᱚᱠᱷᱚᱱ ᱤᱱᱰᱤᱭᱟ ᱤᱱᱰᱤᱯᱮᱱᱰᱮᱱᱴ ᱦᱩᱭᱱᱟ, ᱢᱟᱱᱮ ᱨᱤᱡᱚᱱ ᱫᱚ ᱱᱚᱣᱟ ᱠᱟᱱᱟ, ᱩᱱ ᱥᱚᱢᱚᱭ ᱫᱚ ᱤᱱᱰᱤᱭᱟ ᱨᱮᱫᱚ ᱱᱤᱡᱮᱨᱟᱜ ᱠᱳᱱᱳ ᱥᱚᱝᱵᱤᱫᱷᱟᱱ ᱫᱚ ᱵᱟᱝ ᱛᱟᱦᱮᱸ ᱠᱟᱱᱟ᱾ ᱦᱚᱴᱟᱛ ᱢᱮᱱᱛᱮ ᱛᱚ ᱮᱠᱫᱚᱢ ᱨᱟᱛᱳ ᱨᱟᱛ ᱰᱤᱥᱤᱥᱚᱱ ᱦᱩᱭᱱᱟ, ᱨᱟᱛᱳ ᱨᱟᱛ ᱡᱷᱚᱛᱚ ᱠᱚᱢᱯᱞᱤᱴ ᱦᱩᱭᱱᱟ᱾ ᱛᱚ ᱥᱚᱝᱵᱤᱫᱷᱟᱱ ᱢᱟ ᱟᱹᱰᱤ ᱢᱟᱨᱟᱝ ᱢᱤᱫᱴᱮᱱ ᱵᱮᱯᱟᱨ ᱠᱟᱱᱟ, ᱛᱚ ᱚᱞ ᱫᱚ ᱵᱟᱝ ᱛᱟᱦᱮᱸ ᱠᱟᱱᱟ᱾ ᱛᱚ 47 ᱨᱮᱫᱚ ᱵᱷᱟᱨᱚᱛᱟᱜ ᱱᱤᱡᱚᱥᱥᱚ ᱠᱳᱱᱳ ᱠᱚᱱᱥᱴᱤᱴᱤᱭᱩᱥᱚᱱ ᱥᱮ ᱥᱚᱝᱵᱤᱫᱷᱟᱱ ᱵᱟᱹᱱᱩᱜ ᱟᱹᱱᱤᱡ᱾ ᱛᱟᱦᱚᱞᱮ ᱱᱤᱛᱚᱜ ᱫᱚ ᱜᱟᱭᱤᱰ ᱪᱤᱠᱟᱹᱛᱮ ᱦᱩᱭᱩᱜᱼᱟ? ᱯᱨᱚᱛᱷᱚᱢ ᱠᱤᱪᱷᱩ ᱵᱚᱪᱷᱚᱨ ᱫᱚ ᱵᱨᱤᱴᱤᱥᱟᱜ ᱡᱟᱦᱟᱸ ᱢᱤᱫᱴᱟᱝ ᱜᱟᱭᱤᱰ ᱵᱩᱠ ᱛᱟᱦᱮᱸ ᱠᱟᱱᱟ, ᱞᱚ ᱵᱩᱠ ᱛᱟᱦᱮᱸ ᱠᱟᱱᱟ, ᱥᱮ ᱩᱱᱠᱩᱣᱟᱜ ᱡᱟᱦᱟᱸ ᱵᱨᱤᱴᱤᱥ ᱠᱚᱱᱥᱴᱤᱴᱤᱭᱩᱥᱚᱱ ᱨᱮᱱᱟᱜ ᱛᱟᱦᱮᱸ ᱠᱟᱱᱟ ᱣᱤᱛᱷ ᱤᱱᱰᱤᱭᱟᱱᱟᱭᱤᱡᱽ ᱥᱤᱥᱴᱮᱢ, ᱚᱱᱟ ᱠᱤᱪᱷᱩ ᱫᱤᱱ ᱯᱟᱞᱚᱱ ᱮᱱᱟ᱾ And at the same time doctor B R Ambedkar ᱥᱟᱶ ᱢᱤᱫᱴᱟᱝ ᱠᱚᱢᱤᱴᱤ ᱦᱩᱭᱱᱟ, ᱡᱟᱦᱟᱸ ᱫᱚ ᱠᱚᱱᱥᱴᱤᱴᱤᱭᱩᱥᱚᱱ ᱵᱮᱱᱟᱣ ᱠᱚ ᱮᱛᱚᱦᱚᱵ ᱠᱮᱜᱼᱟ, ᱵᱮᱱᱟᱣ ᱥᱟᱹᱛ ᱮᱱᱟ ᱛᱤᱥ? 26 ᱱᱚᱵᱷᱮᱢᱵᱚᱨ 1950᱾ ᱤᱱᱟᱹ ᱠᱟᱭ ᱛᱮᱜᱮ 26 ᱱᱚᱵᱷᱮᱢᱵᱚᱨ ᱫᱚ ᱥᱚᱝᱵᱤᱫᱷᱟᱱ ᱫᱤᱵᱚᱥ ᱠᱚ ᱯᱟᱞᱚᱱᱟ᱾ ᱛᱚ 1949 ᱨᱮᱫᱚ ᱦᱩᱭᱱᱟ, 49 ᱨᱮ ᱠᱚᱢᱯᱞᱤᱴ ᱮᱱᱟ, ᱵᱟᱴ ᱱᱤᱛ ᱦᱚᱸ ᱮᱠᱡᱤᱠᱤᱭᱩᱥᱚᱱ ᱫᱚ ᱵᱟᱝ ᱦᱩᱭ ᱠᱟᱱᱟ, ᱦᱚᱲ ᱥᱟᱢᱟᱝ ᱨᱮᱫᱚ ᱱᱤᱛ ᱦᱚᱸ ᱵᱟᱝ ᱯᱟᱥᱱᱟᱣ ᱠᱟᱱᱟ᱾ ᱚᱱᱟ ᱫᱚ ᱟᱨᱚ 2 ᱢᱟᱱᱛᱷᱥ, ᱟᱨᱚ 2 ᱢᱟᱹᱦᱱᱟᱹ ᱥᱮ 2 ᱪᱟᱸᱫᱚ ᱴᱟᱭᱤᱢ ᱦᱟᱛᱟᱣ ᱠᱮᱜᱼᱟ, ᱞᱟᱜᱟᱣ ᱮᱱᱟ᱾ ᱟᱨ ᱦᱚᱲ ᱥᱟᱢᱟᱝ ᱨᱮᱫᱚ ᱱᱚᱣᱟ ᱠᱚᱱᱥᱴᱤᱴᱤᱭᱩᱥᱚᱱ ᱡᱮ ᱨᱤᱯᱟᱵᱽᱞᱤᱠ ᱦᱩᱭᱱᱟ, ᱱᱤᱛᱚᱜ ᱫᱚ ᱟᱵᱚᱣᱟᱜ ᱱᱤᱡᱮᱨᱟᱜ ᱨᱟᱡᱽ, ᱱᱤᱡᱮᱨᱟᱜ ᱡᱷᱚᱛᱚ ᱠᱤᱪᱷᱩ ᱢᱮᱱᱟᱜᱼᱟ, ᱱᱤᱡᱮᱨᱟᱜ ᱞᱚ, ᱱᱤᱡᱮᱨᱟᱜ ᱦᱚᱲ, ᱱᱤᱡᱮᱨᱟᱜ ᱞᱤᱰᱟᱨᱥ, ᱡᱷᱚᱛᱚ᱾ ᱮᱱᱰ ᱯᱷᱚᱨ ᱫᱟ ᱯᱷᱟᱨᱥᱴ ᱴᱟᱭᱤᱢ ᱤᱱᱰᱤᱭᱟ ᱨᱮ ᱵᱷᱳᱴᱤᱝ ᱥᱤᱥᱴᱮᱢ ᱪᱟᱹᱞᱩᱭᱮᱱᱟ, ᱡᱮ ᱦᱮᱸ, ᱱᱤᱛᱚᱜ ᱫᱚ ᱱᱚᱣᱟ ᱫᱷᱟᱹᱨᱛᱤ ᱫᱚ, ᱥᱚᱨᱤ, ᱤᱱᱰᱤᱭᱟ, ᱚᱱᱟ ᱫᱚ ᱦᱩᱭᱩᱜ ᱠᱟᱱᱟ ᱟᱵᱚ ᱡᱚᱛᱚ ᱤᱱᱰᱤᱭᱟᱱᱥ ᱠᱚᱣᱟᱜ, ᱡᱷᱚᱛᱚ ᱵᱷᱟᱨᱚᱛᱤᱭᱚ ᱠᱟᱱᱟ᱾ ᱛᱟᱦᱚᱞᱮ ᱱᱤᱛᱚᱜ ᱫᱚ ᱤᱱᱰᱤᱭᱟᱱᱥ ᱠᱚᱣᱟᱜ ᱜᱮ ᱢᱤᱫᱴᱟᱝ ᱦᱚᱠ ᱦᱩᱭᱱᱟ ᱡᱮ ᱱᱤᱡᱮᱨᱟᱜ ᱞᱤᱰᱟᱨᱥᱤᱯ ᱱᱤᱡᱮ ᱜᱮᱯᱮ ᱪᱩᱡᱽ ᱫᱟᱲᱮᱭᱟᱜᱼᱟ᱾ ᱛᱚ ᱚᱱᱟ ᱫᱚ ᱦᱩᱭᱱᱟ ᱨᱤᱯᱟᱵᱽᱞᱤᱠ ᱰᱮ ᱨᱮᱱᱟᱜ ᱦᱚᱠ ᱥᱮ ᱟᱹᱭᱫᱟᱹᱨ᱾ 26 ᱡᱟᱱᱩᱣᱟᱨᱤ 1950, for the first time Republic celebrate ᱦᱩᱭᱱᱟ, ᱚᱵᱡᱟᱨᱵᱷᱰ ᱦᱩᱭᱱᱟ᱾ ᱚᱠᱟᱨᱮ? ᱫᱤᱞᱞᱤ ᱨᱮᱜᱮ᱾ ᱥᱮᱱᱴᱨᱟᱞᱤ ᱫᱚ ᱫᱤᱞᱞᱤ ᱜᱮ ᱦᱩᱭᱩᱜ ᱠᱟᱱᱟ᱾ ᱛᱚ ᱫᱤᱞᱞᱤ ᱨᱮ ᱱᱤᱛ ᱦᱚᱸ ᱢᱟᱱᱮ ᱚᱱᱟ ᱡᱤᱱᱤᱥ ᱫᱚ ᱚᱯᱷᱠᱳᱨᱥ ᱯᱟᱞᱚᱱ ᱪᱟᱞᱟᱜ ᱠᱟᱱᱟ᱾ ᱛᱚ ᱚᱠᱟᱨᱮ ᱠᱚᱨᱟᱣ ᱫᱟᱠᱚ? ᱫᱤᱞᱞᱤ ᱨᱮᱱᱟᱜ ᱡᱟᱦᱟᱸ ᱤᱱᱰᱤᱭᱟ ᱜᱮᱴ ᱢᱮᱱᱟᱜᱼᱟ, ᱤᱱᱰᱤᱭᱟ ᱜᱮᱴ ᱥᱟᱢᱟᱝ ᱨᱮ ᱡᱚ ᱨᱟᱡᱽᱯᱚᱛᱷ ᱛᱟᱦᱮᱸ ᱠᱟᱱᱟ, ᱯᱨᱮᱡᱮᱱᱴ ᱧᱩᱛᱩᱢ ᱫᱚ ᱦᱩᱭᱩᱜ ᱠᱟᱱᱟ ᱚᱱᱟ ᱫᱚ ᱠᱚᱨᱛᱚᱵᱽᱭᱚ ᱯᱚᱛᱷ᱾ ᱚᱸᱰᱮ ᱜᱮ ᱯᱨᱮᱥᱤᱰᱮᱱᱴᱟᱜ ᱦᱚᱛᱮᱛᱮ 26 ᱡᱟᱱᱩᱣᱟᱨᱤ ᱡᱟᱦᱟᱸ ᱨᱤᱯᱟᱵᱽᱞᱤᱠ ᱰᱮ, ᱚᱱᱟ ᱠᱟᱹᱢᱤ ᱦᱚᱨᱟ ᱥᱟᱹᱛᱚᱜᱼᱟ᱾ ᱟᱨ ᱚᱱᱟᱜᱮ ᱡᱩᱫᱤ ᱥᱴᱮᱴ ᱨᱮ ᱦᱩᱭᱩᱜ ᱠᱟᱱᱟ, ᱜᱚᱵᱷᱚᱨᱱᱚᱨ ᱚᱱᱟ ᱠᱟᱹᱢᱤ ᱦᱚᱨᱟᱭ ᱥᱟᱹᱛᱟ᱾ ᱱᱚᱣᱟ ᱜᱮ ᱦᱩᱭᱱᱟ ᱟᱱᱯᱷᱟᱨᱞ ᱟᱨ ᱦᱳᱭᱥᱴᱤᱝ ᱨᱮᱱᱟᱜ ᱰᱤᱯᱷᱟᱨᱮᱱᱴ᱾ ᱦᱳᱭᱥᱴᱤᱝ ᱢᱟᱱᱮ ᱞᱟᱛᱟᱨ ᱠᱷᱚᱱ ᱪᱮᱛᱟᱱ ᱫᱷᱟᱹᱵᱤᱡ ᱪᱟᱞᱟᱜᱼᱟ, ᱟᱨ ᱟᱱᱯᱷᱟᱨᱞ ᱫᱚ ᱦᱩᱭᱩᱜ ᱠᱟᱱᱟ ᱚᱞᱨᱮᱰᱤ ᱪᱮᱛᱟᱱ ᱨᱮᱜᱮ ᱛᱟᱦᱮᱱᱟ᱾ ᱴᱷᱤᱠ ᱜᱮᱭᱟ, ᱱᱚᱣᱟ ᱞᱟᱹᱭ ᱫᱚᱧ ᱦᱤᱲᱤᱧ ᱞᱮᱫ ᱛᱟᱦᱮᱱᱟ᱾ ᱚᱞᱨᱮᱰᱤ ᱪᱮᱛᱟᱱ ᱨᱮᱜᱮ ᱛᱟᱦᱮᱱᱟ ᱱᱚᱣᱟᱴᱟᱜ ᱯᱷᱞᱮᱜ, ᱵᱟᱥ ᱯᱷᱳᱞᱰᱮᱰ ᱨᱩᱯ ᱛᱮ ᱛᱟᱦᱮᱱᱟ᱾ ᱮᱱᱰ ᱯᱨᱮᱥᱤᱰᱮᱱᱴ ᱡᱟᱥᱴ ᱨᱳᱯ ᱮ ᱚᱨᱟ, ᱚᱱᱟ ᱯᱷᱳᱞᱰᱮᱰ ᱡᱟᱦᱟᱸ ᱯᱷᱞᱮᱜ ᱛᱟᱦᱮᱱᱟ ᱪᱮᱛᱟᱱ ᱩᱛᱟᱹᱨ ᱜᱮ, ᱚᱱᱟ ᱠᱷᱟᱹᱞᱤ ᱳᱯᱮᱱᱚᱜᱼᱟ, and thus unfurling of the Indian flag. Independent ᱫᱚ ᱚᱞᱨᱮᱰᱤ ᱛᱟᱦᱮᱸ ᱠᱟᱱᱟ ᱵᱚᱱ, ᱱᱤᱛᱚᱜ ᱫᱚ ᱠᱚᱱᱥᱴᱤᱴᱤᱭᱩᱥᱚᱱ ᱫᱚ ᱟᱵᱚᱣᱟᱜ, ᱪᱚᱞᱚ ᱚᱱᱟ ᱩᱫᱽᱫᱮᱥᱥᱚ ᱛᱮᱜᱮ ᱯᱷᱞᱮᱜ ᱡᱟᱦᱟᱸ ᱦᱤᱯᱤᱲᱚᱜᱼᱟ, ᱚᱱᱟᱜᱮ ᱠᱚᱢᱯᱞᱤᱴ ᱮᱱᱟ ᱠᱟᱹᱢᱤ ᱦᱚᱨᱟ᱾ ᱵᱟᱥ, ᱤᱧᱟᱹᱜ ᱵᱷᱤᱰᱤᱭᱳ ᱦᱚᱸ ᱱᱚᱣᱟ ᱥᱟᱶ ᱛᱮᱜᱮ ᱠᱚᱢᱯᱞᱤᱴ ᱮᱱᱟ᱾ ᱦᱳᱭᱥᱴᱤᱝ, ᱟᱱᱯᱷᱟᱨᱞᱤᱝ, ᱦᱳᱭᱥᱴᱤᱝ ᱫᱚ ᱞᱟᱛᱟᱨ ᱠᱷᱚᱱ ᱪᱮᱛᱟᱱ ᱫᱷᱟᱹᱵᱤᱡ, ᱟᱱᱯᱷᱟᱨᱞᱤᱝ ᱫᱚ ᱪᱮᱛᱟᱱ ᱨᱮᱜᱮ ᱛᱟᱦᱮᱱᱟ, ᱵᱟᱥ ᱳᱯᱮᱱᱚᱜᱼᱟ᱾ ᱦᱳᱭᱥᱴᱤᱝ ᱨᱮᱫᱚ ᱯᱨᱟᱭᱤᱢ ᱢᱤᱱᱤᱥᱴᱟᱨ ᱟᱨ ᱟᱱᱯᱷᱟᱨᱞᱤᱝ ᱫᱚ ᱯᱨᱮᱥᱤᱰᱮᱱᱴ᱾ ᱢᱤᱫᱴᱟᱝ ᱫᱚ ᱞᱟᱞ ᱠᱤᱞᱟ ᱨᱮ ᱦᱩᱭᱩᱜ ᱠᱟᱱᱟ, ᱢᱤᱫᱴᱟᱝ ᱫᱚ ᱠᱚᱨᱛᱚᱵᱽᱭᱚ ᱯᱚᱛᱷ ᱨᱮ ᱦᱩᱭᱩᱜ ᱠᱟᱱᱟ᱾ ᱱᱚᱣᱟ ᱫᱚ ᱦᱩᱭᱱᱟ ᱥᱟᱢᱟᱨᱤ᱾ Thank you.